ᱥᱟᱱᱟᱢ ᱠᱚᱜᱮ ᱡᱚᱦᱟᱨ, ᱯᱟᱥᱱᱟ ᱚᱯᱷᱤᱥᱤᱭᱟᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱚᱣᱟ ᱡᱟᱦᱟᱸ ᱟᱵᱚ ᱵᱚᱱ ᱧᱮᱞᱮᱫ ᱠᱟᱱ ᱵᱷᱤᱰᱤᱭᱳ, ᱱᱚᱣᱟ ᱫᱚ ᱥᱟᱢᱞᱟᱯᱩᱨ ᱥᱟᱢᱩᱫᱟᱭᱤᱠ ᱵᱷᱚᱵᱚᱱ ᱨᱮ ᱚᱞ ᱪᱤᱠᱤ ᱤᱛᱩᱱ ᱟᱥᱲᱟ ᱠᱚ ᱵᱮᱨᱮᱫ ᱠᱮᱜᱼᱟ᱾ ᱟᱨ ᱡᱟᱦᱟᱸ ᱫᱚ ᱦᱤᱡᱩᱜ ᱠᱟᱱ ᱨᱳᱵᱵᱟᱨ ᱠᱷᱚᱱ ᱱᱚᱰᱮ ᱯᱟᱲᱦᱟᱣ ᱥᱩᱨᱩᱜ ᱛᱟᱵᱚᱱᱟ, ᱠᱞᱟᱥ ᱥᱩᱨᱩᱜᱼᱟ᱾ ᱛᱚ ᱟᱵᱚ ᱵᱚᱱ ᱧᱮᱞ ᱫᱟᱲᱮᱭᱟᱜᱼᱟ ᱡᱟᱦᱟᱸ ᱫᱚ ᱥᱚᱢᱟᱡᱽ ᱥᱮᱵᱤ ᱨᱚᱵᱤᱥᱚᱨ ᱢᱟᱨᱟᱱᱰᱤ ᱥᱟᱶᱛᱮ ᱞᱚᱵᱮᱥᱚᱨ ᱢᱩᱨᱢᱩ ᱩᱱᱠᱤᱱ ᱠᱤᱱ ᱩᱫᱽᱜᱷᱟᱴᱚᱱ ᱠᱮᱜᱼᱟ᱾ ᱫᱮᱞᱟ ᱮᱱᱠᱷᱟᱱ ᱵᱚᱱ ᱧᱮᱞ ᱠᱟᱜ ᱜᱮ ᱱᱚᱣᱟ ᱵᱷᱤᱰᱤᱭᱳ᱾ ᱞᱟᱹᱴᱩ ᱠᱚᱦᱚᱸ ᱵᱚᱱ ᱧᱮᱞ ᱠᱮᱫᱟ᱾ ᱱᱟᱯᱟᱭ ᱜᱮ᱾ ᱛᱮᱦᱮᱧ ᱫᱚ ᱡᱚᱦᱟᱨ ᱜᱮ, ᱟᱹᱞᱤᱧ ᱞᱚᱵᱮᱥᱚᱨ ᱢᱩᱨᱢᱩ᱾ ᱟᱹᱞᱤᱧ ᱚᱞ ᱤᱛᱩᱱ ᱟᱥᱲᱟ ᱱᱚᱰᱮ ᱥᱟᱢᱞᱟᱯᱩᱨ ᱞᱤᱧ ᱩᱫᱽᱜᱷᱟᱴᱚᱱ ᱠᱮᱫᱟ ᱥᱚᱢᱩᱫᱟᱭ ᱵᱷᱚᱵᱚᱱ ᱴᱷᱮᱱ᱾ ᱟᱨ ᱛᱮᱦᱮᱧ ᱠᱷᱚᱱ ᱪᱮᱫ ᱠᱚ ᱢᱮᱛᱟᱜ ᱠᱟᱱᱟ, ᱱᱚᱣᱟ ᱟᱛᱳ ᱨᱮᱱ ᱜᱤᱫᱽᱨᱟᱹ ᱟᱨ ᱛᱤᱱᱟᱹᱜ ᱫᱷᱟᱨᱮ ᱯᱟᱥᱮ ᱟᱛᱳ ᱦᱮᱱᱟᱜᱼᱟ, ᱥᱟᱱᱟᱢ ᱴᱷᱮᱱ ᱨᱮᱱ ᱜᱤᱫᱟᱹᱨ ᱯᱤᱫᱟᱹᱨ ᱦᱮᱡ ᱠᱟᱛᱮ ᱱᱚᱰᱮ ᱠᱚ ᱯᱟᱲᱦᱟᱣ ᱠᱚᱣᱟᱞᱮ᱾ ᱟᱹᱰᱤ ᱢᱟᱨᱟᱝ ᱡᱚᱱᱥᱚᱝᱠᱷᱟ ᱟᱵᱚ ᱯᱤᱞᱪᱩ ᱦᱟᱲᱟᱢ ᱯᱤᱞᱪᱩ ᱵᱩᱲᱦᱤᱭᱟᱜ ᱨᱮᱱ ᱢᱮᱱᱟᱜ ᱠᱚᱣᱟ᱾ ᱟᱫᱚ ᱚᱱᱟ ᱠᱟᱹᱦᱤ ᱛᱮ ᱟᱹᱞᱤᱧ ᱞᱤᱧ ᱪᱤᱱᱛᱟᱹ ᱞᱮᱜᱼᱟ, ᱵᱟᱝᱢᱟ ᱡᱮ ᱠᱤ ᱥᱟᱢᱞᱟᱯᱩᱨ ᱨᱮ ᱢᱤᱫᱴᱮᱱ ᱚᱞ ᱤᱛᱩᱱ ᱟᱥᱲᱟ ᱦᱩᱭ ᱫᱚᱨᱠᱟᱨ, ᱡᱟᱛᱮ ᱛᱩᱫ ᱫᱟᱲᱮᱭᱟᱜᱼᱟ᱾ ᱥᱟᱱᱛᱟᱲ ᱥᱚᱢᱟᱡᱽ ᱨᱮ ᱛᱩᱫ ᱜᱮ ᱡᱟᱹᱨᱩᱲ ᱠᱟᱱᱟ᱾ ᱢᱚᱱᱳ, ᱫᱮᱞᱟ, ᱟᱵᱚ ᱵᱚᱱ ᱡᱩᱢᱤᱫ ᱞᱮᱱ ᱥᱮ᱾ ᱱᱤᱛᱚᱜ ᱟᱯᱮ ᱱᱚᱝᱠᱟ ᱛᱷᱟᱹᱨᱤ ᱫᱚ ᱨᱟᱠᱟᱵ ᱯᱮ, ᱫᱮᱞᱟ, ᱨᱟᱠᱟᱵ ᱯᱮ᱾ ᱫᱮᱞᱟ, ᱢᱟ, ᱢᱟ, ᱥᱟᱵ ᱢᱮ, ᱥᱟᱵ ᱢᱮ᱾ ᱢᱟ᱾ ᱥᱟᱱᱟᱢ᱾ ᱢᱟ, ᱢᱟ᱾ ᱨᱟᱡᱩ, ᱥᱚᱵ ᱦᱚᱲ ᱫᱩᱲᱩᱵ ᱯᱮ᱾ ᱫᱮᱞᱟ᱾ ᱛᱤ ᱠᱚᱫᱚ ᱛᱟᱣᱟᱜ ᱯᱮ᱾ ᱦᱮᱸ, ᱴᱷᱤᱠ᱾ ᱦᱩᱭᱱᱟ ᱥᱮ? ᱦᱮᱸ᱾ ᱵᱟᱥ᱾ ᱢᱟ, ᱛᱟᱭᱚᱢ ᱨᱮ ᱪᱤᱠᱟᱹᱭᱟ? ᱫᱮᱞᱟ ᱵᱚᱱ ᱥᱤᱫᱩ ᱠᱟᱹᱱᱦᱩ ᱚᱞ ᱤᱛᱩᱱ ᱟᱥᱲᱟ, ᱥᱟᱹᱫᱷᱩ ᱠᱚ, ᱥᱟᱨ ᱠᱚ, ᱞᱟᱹᱴᱩ ᱠᱚᱦᱚᱸ ᱵᱚᱱ ᱧᱮᱞ ᱠᱮᱫᱟ᱾ ᱱᱟᱯᱟᱭ ᱜᱮ᱾ ᱧᱮᱞ ᱛᱟᱵᱚᱱ ᱯᱮ, ᱯᱩᱨᱟᱹ ᱜᱚᱴᱟ ᱜᱮ ᱯᱟᱲᱦᱟᱣ ᱠᱚ ᱛᱤᱱᱟᱹᱜ ᱜᱟᱱ ᱚᱱᱠᱟ ᱠᱟᱱᱟ᱾ ᱦᱮᱸ, ᱢᱟ, ᱢᱟ᱾ ᱛᱮᱦᱮᱧ ᱫᱚ ᱡᱚᱦᱟᱨ ᱜᱮ, ᱟᱹᱞᱤᱧ ᱞᱚᱵᱮᱥᱚᱨ ᱢᱩᱨᱢᱩ᱾ ᱟᱹᱞᱤᱧ ᱚᱞ ᱤᱛᱩᱱ ᱟᱥᱲᱟ ᱱᱚᱰᱮ ᱥᱟᱢᱞᱟᱯᱩᱨ ᱞᱤᱧ ᱩᱫᱽᱜᱷᱟᱴᱚᱱ ᱠᱮᱫᱟ ᱥᱚᱢᱩᱫᱟᱭ ᱵᱷᱚᱵᱚᱱ ᱴᱷᱮᱱ᱾ ᱟᱨ ᱛᱮᱦᱮᱧ ᱠᱷᱚᱱ ᱪᱮᱫ ᱠᱚ ᱢᱮᱛᱟᱜ ᱠᱟᱱᱟ, ᱱᱚᱣᱟ ᱟᱛᱳ ᱨᱮᱱ ᱜᱤᱫᱽᱨᱟᱹ ᱟᱨ ᱛᱤᱱᱟᱹᱜ ᱫᱷᱟᱨᱮ ᱯᱟᱥᱮ ᱟᱛᱳ ᱦᱮᱱᱟᱜᱼᱟ, ᱥᱟᱱᱟᱢ ᱴᱷᱮᱱ ᱨᱮᱱ ᱜᱤᱫᱟᱹᱨ ᱯᱤᱫᱟᱹᱨ ᱦᱮᱡ ᱠᱟᱛᱮ ᱱᱚᱰᱮ ᱠᱚ ᱯᱟᱲᱦᱟᱣ ᱠᱚᱣᱟᱞᱮ ᱟᱨᱞᱮ ᱥᱮᱪᱮᱫ ᱠᱚᱣᱟ᱾ ᱟᱨ KG to PG ᱛᱚᱠ ᱠᱚ ᱦᱚᱸ ᱟᱞᱮ ᱵᱮᱵᱚᱥᱛᱷᱟᱭ ᱫᱟᱞᱮ ᱱᱚᱰᱮ ᱠᱷᱚᱱ᱾ ᱟᱨ ᱱᱚᱣᱟ ᱫᱚ ᱚᱞ ᱤᱛᱩᱱ ᱟᱥᱲᱟ ᱱᱚᱣᱟ ᱦᱟᱨᱟ ᱨᱟᱠᱟᱵ ᱞᱟᱹᱜᱤᱫ ᱟᱹᱰᱤ ᱟᱹᱰᱤ ᱥᱟᱨᱦᱟᱣ ᱱᱩᱭ ᱜᱚᱢᱠᱮ ᱢᱟᱱᱚᱛᱟᱱ ᱨᱚᱵᱤᱥ ᱢᱟᱨᱟᱱᱰᱤ, ᱟᱨ ᱱᱩᱠᱩ ᱢᱟᱪᱮᱫ ᱠᱚᱠᱚ ᱦᱮᱡ ᱟᱠᱟᱱᱟ ᱥᱤᱸᱫᱽᱨᱤ ᱠᱷᱚᱱ, ᱟᱨ ᱟᱹᱞᱤᱧ ᱦᱚᱸ ᱢᱤᱫᱴᱮᱱ ᱢᱟᱪᱮᱫ ᱠᱟᱱ ᱜᱮᱭᱟᱞᱤᱧ, ᱟᱨ ᱱᱚᱣᱟ ᱟᱛᱳ ᱴᱚᱞᱟ ᱯᱟᱲᱟ ᱨᱮᱱ ᱥᱟᱱᱟᱢ ᱢᱟᱹᱡᱷᱤ ᱠᱚ ᱦᱮᱱᱟᱜ ᱠᱚᱣᱟ᱾ ᱛᱚ ᱱᱚᱣᱟ ᱟᱵᱮᱱᱟᱜ ᱪᱮᱱᱮᱞ ᱢᱟᱫᱽᱫᱷᱚᱢ ᱛᱮᱞᱤᱧ ᱥᱟᱱᱟᱢ ᱴᱷᱮᱱ ᱞᱤᱧ ᱱᱮᱦᱚᱨᱚᱜ ᱠᱟᱱᱟ, ᱜᱚᱜᱚ ᱛᱟᱠᱚ ᱴᱷᱮᱱ, ᱠᱤ ᱡᱮᱢᱚᱱ ᱥᱳᱢᱵᱟᱨ ᱦᱤᱞᱳᱜ ᱠᱷᱚᱱ ᱟᱯᱚᱱ ᱟᱯᱚᱱ ᱜᱤᱫᱽᱨᱟᱹ, ᱢᱟᱱᱮ ᱱᱚᱣᱟ ᱚᱞ ᱤᱛᱩᱱ ᱟᱥᱲᱟ ᱥᱟᱞᱟᱯᱩᱨ ᱥᱚᱢᱩᱫᱟᱭ ᱵᱷᱚᱵᱚᱱ ᱨᱮ ᱠᱩᱞ ᱠᱚᱛᱟ ᱵᱚᱱ ᱯᱮ, ᱟᱨ ᱛᱮᱦᱮᱧ ᱟᱭᱳ ᱟᱲᱟᱝ ᱛᱮᱵᱚᱱ ᱚᱞᱚᱜ ᱯᱟᱲᱦᱟᱜ ᱢᱟ᱾ ᱟᱵᱚᱣᱟᱜ ᱟᱲᱟᱝ ᱟᱹᱰᱤ ᱞᱟᱹᱠᱛᱤ ᱜᱮᱭᱟ᱾ ᱛᱮᱦᱮᱧ ᱡᱟᱦᱟᱸ ᱠᱩᱠᱢᱩ ᱧᱮᱞ ᱟᱠᱟᱫ ᱛᱟᱦᱮᱸᱫ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱟᱜ ᱠᱩᱠᱢᱩ ᱛᱮᱦᱮᱧ ᱯᱩᱨᱟᱹᱜ ᱠᱟᱱᱟ᱾ ᱟᱨ ᱱᱚᱜᱼᱚᱭ ᱦᱟᱨᱟ ᱵᱩᱨᱩᱜ ᱠᱟᱱᱟ, ᱥᱟᱜᱮᱱᱚᱜ ᱠᱟᱱᱟ, ᱟᱨ ᱜᱮᱞᱮ ᱜᱟᱵᱷᱟᱲᱚᱜ ᱠᱟᱱ ᱛᱟᱵᱚᱱᱟ ᱚᱞᱪᱤᱠᱤ᱾ ᱟᱫᱚ ᱩᱱᱟᱹᱜ ᱢᱮᱱ ᱠᱟᱛᱮ ᱜᱮᱞᱤᱧ ᱟᱹᱞᱤᱧ ᱢᱟ ᱟᱹᱰᱤ ᱟᱹᱰᱤ ᱥᱟᱨᱦᱟᱣ᱾ ᱛᱮᱦᱮᱧ ᱱᱚᱰᱮ ᱱᱚᱣᱟ ᱚᱞ ᱤᱛᱩᱱ ᱟᱥᱲᱟ ᱨᱮ ᱵᱚᱱ ᱥᱟᱱᱟᱢ ᱦᱚᱲ ᱵᱚᱱ ᱦᱮᱡ ᱥᱟᱢᱴᱟᱣ ᱟᱠᱟᱱ᱾ ᱦᱮᱸ, ᱢᱟ, ᱢᱟ᱾ ᱛᱮᱦᱮᱧ ᱟᱹᱞᱤᱧ ᱨᱚᱵᱤᱥᱚᱨ ᱢᱟᱨᱟᱱᱰᱤ, ᱛᱮᱦᱮᱧ ᱟᱹᱞᱤᱧ 3 ᱵᱚᱪᱷᱚᱨ ᱢᱟᱲᱟᱝ ᱠᱷᱚᱱ ᱞᱤᱧ ᱪᱤᱱᱛᱟᱹ ᱟᱠᱟᱫ ᱛᱟᱦᱮᱸᱫ ᱡᱮ ᱥᱟᱢᱞᱟᱯᱩᱨ ᱥᱠᱩᱞ ᱥᱮ ᱥᱟᱢᱞᱟᱯᱩᱨ ᱟᱛᱳ ᱨᱮ ᱟᱹᱰᱤ ᱢᱟᱨᱟᱝ ᱡᱚᱱᱥᱚᱝᱠᱷᱟ ᱟᱵᱚ ᱯᱤᱞᱪᱩ ᱦᱟᱲᱟᱢ ᱯᱤᱞᱪᱩ ᱵᱩᱲᱦᱤᱭᱟᱜ ᱨᱮᱱ ᱢᱮᱱᱟᱜ ᱠᱚᱣᱟ᱾ ᱟᱫᱚ ᱚᱱᱟ ᱠᱟᱹᱦᱤ ᱛᱮ ᱟᱹᱞᱤᱧ ᱞᱤᱧ ᱪᱤᱱᱛᱟᱹ ᱞᱮᱫᱼᱟ ᱵᱟᱝᱢᱟ ᱡᱮ ᱠᱤ ᱥᱟᱢᱞᱟᱯᱩᱨ ᱨᱮ ᱢᱤᱫᱴᱮᱱ ᱚᱞ ᱤᱛᱩᱱ ᱟᱥᱲᱟ ᱦᱩᱭ ᱫᱚᱨᱠᱟᱨ, ᱡᱟᱛᱮ ᱱᱟᱦᱟᱜ ᱡᱟᱦᱟᱸ ᱱᱤᱛᱚᱜ ᱪᱟᱹᱞᱩᱜ ᱠᱟᱱᱟ ᱩᱱᱨᱮ ᱞᱤᱧ ᱧᱮᱞᱟ ᱟᱵᱚᱣᱟᱜ ᱜᱚᱜᱚ ᱟᱲᱟᱝ ᱛᱮ ᱵᱟᱝ ᱨᱚᱲ ᱠᱟᱛᱮ ᱟᱵᱚ ᱱᱤᱛᱚᱜ ᱮᱴᱟᱜ ᱟᱲᱟᱝ ᱵᱚᱱ ᱫᱷᱮᱭᱟᱱᱟᱜ ᱠᱟᱱᱟ᱾ ᱟᱫᱚ ᱚᱱᱟ ᱠᱚ ᱟᱭᱢᱟ ᱠᱤᱪᱷᱩ ᱪᱤᱱᱛᱟᱹ ᱵᱷᱟᱵᱽᱱᱟ ᱠᱟᱛᱮ ᱛᱤᱦᱤᱧ ᱟᱹᱞᱤᱧ ᱞᱤᱧ ᱪᱤᱱᱛᱟᱹ ᱠᱮᱫᱟ, ᱠᱤᱥᱤ ᱵᱷᱤ ᱦᱟᱞ ᱨᱮ ᱟᱹᱞᱤᱧ 2025 ᱨᱮ ᱢᱤᱫᱴᱮᱱ ᱫᱤᱱ ᱞᱤᱧ ᱜᱚᱴᱟᱭᱟ, ᱟᱨ ᱚᱱᱟ ᱜᱚᱴᱟ ᱫᱤᱱ ᱨᱮ ᱩᱱ ᱦᱤᱞᱳᱜ ᱪᱟᱦᱮ ᱵᱟᱨᱭᱟ ᱦᱚᱲ ᱠᱤᱱ ᱦᱩᱭᱩᱜ, ᱪᱟᱦᱮ ᱯᱚᱱᱭᱟ ᱦᱚᱲ ᱠᱚ ᱦᱩᱭᱩᱜ, ᱮᱱ ᱦᱤᱞᱳᱜ ᱞᱤᱧ ᱩᱫᱽᱜᱷᱟᱴᱚᱱᱟ᱾ ᱟᱨ ᱟᱹᱞᱤᱧ ᱟᱯᱮ ᱠᱚᱣᱟᱜ ᱜᱚᱲᱚ ᱥᱚᱯᱚᱦᱚᱫ ᱞᱤᱧ ᱠᱷᱚᱡᱚᱜᱼᱟ᱾ ᱟᱨ ᱟᱯᱮ ᱠᱚᱣᱟᱜ ᱜᱚᱲᱚ ᱥᱚᱯᱚᱦᱚᱫ ᱛᱮ ᱟᱹᱞᱤᱧ ᱛᱤᱦᱤᱧ ᱱᱚᱣᱟ ᱚᱞᱪᱤᱠᱤ ᱥᱠᱩᱞ, ᱡᱟᱦᱟᱸ ᱫᱚ ᱛᱤᱦᱤᱧ ᱱᱟᱢᱠᱚᱨᱚᱱ ᱠᱮᱫᱟᱞᱤᱧ ᱥᱤᱫᱩ ᱠᱟᱹᱱᱦᱩ ᱚᱞ ᱤᱛᱩᱱ ᱟᱥᱲᱟ ᱢᱮᱱ ᱠᱟᱛᱮ ᱱᱚᱣᱟ ᱥᱠᱩᱞ ᱡᱮᱢᱚᱱ ᱫᱤᱥᱚᱢ ᱫᱤᱥᱚᱢ, ᱟᱛᱳ ᱟᱛᱳ, ᱴᱚᱞᱟ ᱴᱚᱞᱟ ᱨᱮᱱ ᱦᱚᱲ ᱠᱚ ᱵᱟᱲᱟᱭ ᱟᱨ ᱱᱤᱡᱮᱨ ᱱᱤᱡᱮᱨ ᱜᱤᱫᱽᱨᱟᱹ ᱡᱮᱢᱚᱱ ᱠᱚ ᱠᱩᱞ ᱠᱚᱛᱟ ᱠᱚᱢᱟ ᱟᱨ ᱟᱹᱞᱤᱧ ᱯᱟᱲᱦᱟᱜ ᱨᱮᱭᱟᱜ ᱞᱤᱧ ᱵᱮᱵᱚᱥᱛᱷᱟᱭᱟ᱾ ᱛᱮᱦᱮᱧ ᱦᱚᱭᱛᱳ ᱟᱵᱚᱨᱮᱱ ᱦᱚᱲ ᱦᱤᱥᱠᱟᱹ ᱦᱩᱭᱩᱜ, ᱦᱩᱞᱩᱝ ᱦᱩᱭᱩᱜ, ᱪᱟᱦᱮ ᱮᱞᱟᱨᱡᱤ ᱦᱩᱭᱩᱜ, ᱡᱟᱦᱟᱸ ᱞᱮᱠᱟᱛᱮ ᱛᱮᱦᱮᱧ ᱦᱚᱭᱛᱳ ᱛᱮᱦᱮᱧ ᱱᱚᱰᱮ ᱦᱚᱲ ᱠᱚᱢ ᱠᱚ ᱡᱟᱨᱣᱟᱭᱮᱱᱟ, ᱢᱮᱱᱠᱷᱟᱱ ᱦᱟᱯᱮᱱ ᱫᱤᱱ ᱨᱮ, ᱦᱤᱡᱩᱜ ᱠᱟᱱ ᱫᱤᱱ ᱨᱮ ᱩᱱᱠᱩ ᱦᱚᱲ ᱡᱮᱢᱚᱱ ᱵᱟᱭ ᱢᱮᱱ ᱠᱟᱫᱟ ᱨᱚᱵᱤᱱᱫᱨᱚᱱᱟᱛᱷ ᱴᱟᱭᱜᱚᱨ ᱡᱮ ᱵᱟᱝ ᱮᱠᱞᱟ ᱪᱚᱞᱚ ᱨᱮ, ᱚᱱᱠᱟ ᱜᱮ ᱟᱹᱞᱤᱧ ᱚᱱᱟ ᱪᱤᱱᱛᱟᱹ ᱵᱷᱟᱵᱽᱱᱟ ᱠᱟᱛᱮ ᱛᱮᱦᱮᱧ ᱱᱚᱣᱟ ᱚᱞ ᱤᱛᱩᱱ ᱟᱥᱲᱟ ᱦᱟᱨᱟ ᱵᱩᱨᱩ ᱞᱟᱹᱜᱤᱫ ᱛᱮ ᱟᱹᱞᱤᱧ ᱛᱮᱦᱮᱧ ᱱᱚᱜᱼᱚᱭ ᱮᱠᱞᱟ ᱞᱤᱧ ᱟᱯᱮ ᱠᱚᱣᱟᱜ ᱜᱚᱲᱚ ᱥᱚᱯᱚᱦᱚᱫ ᱛᱮ ᱢᱟᱱᱮ ᱞᱤᱧ ᱛᱮᱦᱮᱧ ᱞᱤᱧ ᱮᱦᱚᱵ ᱠᱮᱫᱟ᱾ ᱟᱨ ᱟᱹᱞᱤᱧ ᱛᱮᱦᱮᱧ ᱠᱷᱚᱱᱟᱜ ᱱᱚᱣᱟ ᱢᱤᱫᱴᱮᱡ ᱠᱤᱨᱟᱹ ᱞᱮᱠᱟ ᱟᱹᱞᱤᱧ ᱞᱤᱧ ᱡᱚᱢ ᱟᱠᱟᱫᱼᱟ᱾ ᱚᱱᱟ ᱞᱮᱠᱟᱛᱮ ᱟᱹᱞᱤᱧ ᱱᱚᱣᱟ ᱚᱞ ᱤᱛᱩᱱ ᱟᱥᱲᱟ ᱡᱟᱦᱟᱸ ᱛᱤᱱᱟᱹᱜ ᱫᱷᱟᱹᱵᱤᱡ ᱪᱟᱞᱟᱜ ᱟᱹᱞᱤᱧ ᱞᱤᱧ ᱪᱮᱥᱴᱟᱭᱟ, ᱪᱟᱦᱮ ᱡᱟᱦᱟᱸ ᱠᱷᱚᱱᱟᱜ ᱜᱮ ᱟᱵᱚᱣᱟᱜ ᱡᱟᱦᱟᱸ ᱯᱟᱹᱨᱥᱤ ᱨᱮᱭᱟᱜ ᱠᱤᱛᱟᱹᱵ ᱨᱮᱭᱟᱜ ᱫᱚᱨᱠᱟᱨᱚᱜᱼᱟ, ᱚᱱᱟ ᱡᱟᱦᱟᱸᱭ ᱢᱟᱪᱮᱫ ᱛᱮᱦᱮᱧ ᱱᱚᱰᱮ ᱠᱚ ᱦᱤᱡᱩᱜ ᱠᱟᱱᱟ, ᱩᱱᱠᱩ ᱠᱚᱞᱤᱧ ᱵᱮᱵᱚᱥᱛᱷᱟ ᱟᱠᱚᱣᱟ᱾ ᱭᱟ ᱱᱩᱠᱩ ᱟᱵᱚᱨᱮᱱ ᱢᱟᱪᱮᱛᱟᱹᱱᱤ ᱡᱟᱦᱟᱸᱭ ᱠᱚ ᱦᱮᱡ ᱟᱠᱟᱱᱟ, ᱩᱱᱠᱩ ᱟᱹᱰᱤ ᱥᱟᱦᱚᱥ ᱠᱟᱛᱮ ᱛᱮᱦᱮᱧ ᱱᱩᱠᱩ ᱟᱯᱱᱟᱨᱟᱜ ᱡᱤᱱᱤᱥ ᱟᱹᱭᱫᱟᱹᱨᱤ ᱟᱨ ᱦᱚᱠ ᱠᱚ ᱧᱮᱞ ᱟᱠᱟᱫ ᱛᱮ ᱛᱮᱦᱮᱧ ᱱᱩᱠᱩ ᱠᱚᱢ ᱥᱮ ᱠᱚᱢ 7 ᱠᱤᱞᱳᱢᱤᱴᱟᱨ ᱠᱷᱚᱱᱟᱜ ᱱᱚᱰᱮ ᱥᱟᱭᱠᱮᱞ ᱛᱮᱠᱚ ᱦᱮᱡ ᱟᱠᱟᱱᱟ᱾ ᱚᱱᱟ ᱤᱭᱟᱹᱛᱮ ᱥᱟᱱᱟᱢ ᱠᱷᱚᱱᱟᱜ ᱩᱱᱠᱩ ᱜᱤᱫᱽᱨᱟᱹ ᱟᱹᱰᱤ ᱟᱹᱰᱤ ᱥᱟᱨᱦᱟᱣ᱾ ᱠᱤᱱᱛᱩ ᱱᱚᱣᱟ ᱟᱛᱳ ᱨᱮᱱ ᱦᱚᱲ ᱠᱳᱱᱳ ᱠᱟᱨᱚᱱ ᱛᱮ ᱵᱟᱠᱚ ᱵᱩᱡᱽ ᱫᱟᱲᱮ ᱟᱠᱟᱫᱟ, ᱚᱱᱟᱛᱮ ᱵᱟᱠᱚ ᱦᱮᱡ ᱫᱟᱲᱮ ᱟᱠᱟᱫᱟ᱾ ᱪᱮ ᱵᱟᱠᱚ ᱦᱮᱡ ᱟᱠᱟᱱᱟ ᱠᱳᱱᱳ ᱠᱟᱨᱚᱱ ᱛᱮ, ᱚᱱᱟ ᱫᱚ ᱟᱞᱟᱫᱟ ᱵᱮᱯᱟᱨ ᱠᱟᱱᱟ᱾ ᱛᱚᱵᱮ ᱦᱤᱡᱩᱜ ᱠᱟᱱ ᱫᱤᱱ ᱨᱮ ᱱᱚᱣᱟ ᱴᱟᱺᱰᱤ ᱨᱮ ᱟᱹᱞᱤᱧ ᱞᱤᱧ ᱪᱮᱥᱴᱟᱭᱟ ᱡᱮ ᱡᱮᱢᱚᱱ ᱦᱚᱲ ᱵᱟᱝ ᱠᱚ ᱥᱟᱦᱚᱵ ᱟᱨ ᱩᱱᱠᱩ ᱡᱟᱦᱟᱸ ᱛᱤᱱᱟᱹᱜ ᱜᱤᱫᱽᱨᱟᱹ ᱦᱚᱸ ᱢᱮᱱᱟᱜ ᱠᱚᱣᱟ, ᱟᱹᱞᱤᱧ ᱟᱛᱳ ᱟᱛᱳ ᱪᱟᱞᱟᱣ ᱠᱟᱛᱮ ᱞᱤᱧ ᱠᱟᱞᱮᱠᱴ ᱠᱚᱣᱟ ᱟᱨ ᱠᱟᱞᱮᱠᱴ ᱠᱟᱛᱮ ᱦᱤᱡᱩᱜ ᱠᱟᱱ ᱨᱚᱵᱤᱵᱟᱨ ᱫᱤᱱ ᱦᱤᱞᱳᱜ ᱠᱷᱚᱱᱟᱜ ᱟᱹᱞᱤᱧ ᱚᱱᱟ ᱥᱠᱩᱞ ᱱᱩᱠᱩ ᱢᱟᱪᱮᱫ ᱠᱚ ᱥᱮ ᱢᱟᱪᱮᱛᱟᱹᱱᱤ ᱠᱚ ᱞᱟᱹᱭᱛᱮ ᱚᱱᱟ ᱚᱞ ᱯᱟᱲᱦᱟᱣ ᱞᱤᱧ ᱮᱦᱚᱵ ᱮᱫᱟ᱾ ᱱᱤᱭᱟᱹ ᱜᱮ ᱟᱹᱞᱤᱧᱟᱜ ᱠᱟᱛᱷᱟ ᱫᱚ ᱢᱮᱢᱮᱱ ᱨᱮᱭᱟᱜ᱾ ᱟᱨ ᱛᱮᱦᱮᱧ ᱱᱚᱣᱟ ᱟᱵᱮᱱᱟᱜ ᱫᱷᱟᱹᱨᱛᱤ ᱢᱟᱨᱥᱟᱞ ᱪᱮᱱᱮᱞ ᱢᱟᱫᱽᱫᱷᱚᱢ ᱛᱮ ᱡᱮᱢᱚᱱ ᱯᱩᱨᱟᱹ ᱫᱤᱥᱚᱢ ᱫᱤᱥᱚᱢ ᱨᱮᱱ ᱦᱚᱲ ᱠᱚ ᱵᱟᱲᱟᱭ ᱧᱟᱢᱟ, ᱱᱤᱭᱟᱹ ᱠᱚ ᱢᱮᱱ ᱠᱟᱛᱮ ᱜᱮ ᱟᱹᱞᱤᱧ ᱫᱚ ᱡᱚᱦᱟᱨ᱾ ᱚᱱᱟ ᱢᱟ ᱪᱟᱹᱞᱩᱭᱮᱱᱟ, ᱪᱟᱹᱞᱩᱭᱮᱱᱟ, ᱥᱮᱵᱷᱚᱜ ᱠᱟᱱᱟ᱾